সাঁওতালি মাধ্যমের শিক্ষার্থীদের উচ্চশিক্ষা থেকে বঞ্চিত করা যাবে না। সাঁওতালি মাধ্যমের শিক্ষার্থীদের উচ্চশিক্ষা থেকে বঞ্চিত করা যাবে না। বাঁকুড়া বিশ্ববিদ্যালয়ের বিজ্ঞান বিভাগে গণিত, পদার্থবিদ্যা, রসায়ন এবং কলা বিভাগে ভূগোল ও দর্শন বিষয়ে স্নাতকোত্তরের কোর্স চালু করতে হবে। আমরা সাঁওতালি মাধ্যমে স্নাতক উত্তীর্ণ শিক্ষার্থী সাঁওতালি মাধ্যমে স্নাতকোত্তর করতে চাই। আমরা সাঁওতালি মাধ্যমে স্নাতক উত্তীর্ণ শিক্ষার্থী সাঁওতালি মাধ্যমে স্নাতকোত্তর করতে চাই। 2023 শিক্ষাবর্ষে সাঁওতালি মাধ্যমে বাঁকুড়া বিশ্ববিদ্যালয়ে এমএ এবং এমএসসি কোর্সে সাঁওতালি মাধ্যমে শিক্ষার্থীদের ভর্তির সুযোগ নিশ্চিত করতে হবে। ᱛᱚ ᱢᱤᱫᱴᱟᱝ ᱱᱟᱜᱟᱢ ᱤᱧ ᱫᱤᱥᱟᱹ ᱟᱵᱚᱱ ᱠᱟᱱᱟ, ᱡᱟᱦᱟᱸ ᱱᱟᱜᱟᱢ ᱫᱚ ᱟᱹᱰᱤ ᱦᱚᱲ ᱜᱮ ᱚᱱᱟ ᱱᱟᱜᱟᱢ ᱥᱟᱞᱟᱜ ᱡᱚᱯᱲᱟᱣ ᱢᱮᱱᱟᱜ ᱵᱚᱱᱟ᱾ ᱛᱮᱦᱮᱧ ᱡᱟᱦᱟᱸ ᱟᱱᱟᱴ ᱤᱫᱤ ᱠᱟᱛᱮ ᱱᱩᱠᱩ ᱢᱟᱹᱭ ᱵᱟᱹᱵᱩ ᱛᱟᱠᱚ ᱞᱟᱹᱜᱤᱫ ᱵᱚᱱ ᱦᱮᱡ ᱟᱠᱟᱱᱟ, 2008 ᱥᱟᱞ ᱨᱮᱦᱚᱸ ᱱᱩᱠᱩ ᱵᱟᱹᱵᱩ ᱢᱟᱹᱭ ᱛᱟᱠᱚ ᱞᱟᱹᱜᱤᱫ ᱤᱧ ᱥᱟᱶᱛᱮ ᱯᱟᱨᱜᱟᱱᱟ ᱵᱟᱵᱟ ᱠᱚ ᱟᱭᱢᱟ ᱦᱚᱲ ᱜᱮᱵᱚ ᱡᱚᱯᱲᱟᱣ ᱞᱮᱱᱟ᱾ ᱚᱱᱟ ᱞᱟᱹᱲᱦᱟᱹᱭ ᱨᱮᱦᱚᱸ ᱵᱚ ᱡᱤᱛᱠᱟᱹᱨ ᱞᱮᱱᱟ᱾ ᱱᱩᱠᱩ ᱯᱟᱹᱴᱷᱩᱣᱟᱹ ᱵᱟᱹᱵᱩ ᱢᱟᱹᱭ ᱛᱟᱠᱚ ᱡᱚᱠᱷᱚᱱ 8 ᱠᱷᱚᱱ 9 ᱨᱮᱠᱚ ᱨᱟᱠᱟᱵᱼᱟ, 2015 ᱥᱟᱞ ᱨᱮ 11 ᱯᱷᱮᱵᱽᱨᱩᱣᱟᱨᱤ ᱨᱮ ᱜᱚᱴᱟ ᱵᱟᱸᱠᱩᱲᱟ ᱡᱮᱞᱟ ᱡᱚᱠᱷᱚᱱ ᱰᱟᱦᱟᱨ ᱮᱥᱮᱫ ᱦᱩᱭᱱᱟ, ᱩᱱ ᱦᱚᱸ ᱤᱧ ᱥᱟᱶᱛᱮ ᱟᱭᱢᱟ ᱯᱟᱨᱜᱟᱱᱟ ᱵᱟᱵᱟ ᱟᱵᱚ ᱥᱟᱱᱟᱢ ᱠᱚ ᱡᱚᱯᱲᱟᱣ ᱵᱚ ᱛᱟᱦᱮᱸ ᱠᱟᱱᱟ, ᱟᱵᱚ ᱵᱚ ᱡᱤᱛᱠᱟᱹᱨ ᱞᱮᱱᱟ᱾ ᱟᱨ ᱯᱩᱣᱟ ᱵᱟᱜᱟᱱ ᱢᱳᱲ ᱨᱮ ᱩᱱ ᱨᱮᱱ ᱰᱤᱮᱢ ᱵᱤᱡᱚᱭ ᱵᱷᱟᱨᱚᱛᱤ ᱰᱟᱦᱟᱨ ᱨᱮ ᱦᱮᱡ ᱠᱟᱛᱮ ᱯᱨᱚᱛᱤᱥᱨᱩᱛᱤ ᱮᱢᱟᱵᱚᱱ ᱛᱟᱦᱮᱸᱫ, ᱱᱩᱠᱩ ᱞᱟᱹᱜᱤᱫ ᱢᱟᱪᱮᱫ ᱠᱚ ᱵᱟᱦᱟᱞ ᱞᱮᱱᱟ᱾ ᱚᱱᱟ ᱛᱟᱭᱚᱢ ᱱᱩᱠᱩ ᱯᱟᱹᱴᱷᱩᱣᱟᱹ ᱵᱟᱹᱵᱩ ᱢᱟᱹᱭ ᱛᱟᱠᱚ ᱡᱚᱠᱷᱚᱱ ᱠᱚᱞᱮᱡᱽ ᱨᱮ ᱵᱷᱚᱨᱛᱤ ᱨᱮᱱᱟᱜ ᱟᱱᱟᱴ ᱦᱮᱡ ᱮᱱᱟ, ᱥᱟᱱᱛᱟᱲᱤ ᱢᱤᱰᱤᱭᱟᱢ ᱨᱮᱱᱟᱜ ᱠᱚᱞᱮᱡᱽ ᱚᱠᱟ ᱨᱮᱦᱚᱸ ᱵᱟᱹᱱᱩᱜᱼᱟ, ᱛᱟᱢᱟᱢ ᱯᱚᱪᱷᱤᱢ ᱵᱟᱝᱞᱟ ᱨᱮ ᱚᱠᱟ ᱨᱮᱦᱚᱸ ᱵᱟᱹᱱᱩᱜᱼᱟ᱾ ᱩᱱ ᱫᱚ ᱠᱳᱨᱳᱱᱟ ᱪᱟᱞᱟᱜ ᱠᱟᱱᱟ, ᱠᱳᱵᱷᱤᱰ ᱯᱤᱨᱤᱭᱳᱰ᱾ ᱩᱱ ᱥᱚᱢᱚᱭ ᱨᱮᱱ ᱡᱟᱦᱟᱸᱭ ᱥᱤᱠᱠᱷᱟ ᱢᱚᱱᱛᱨᱤ ᱯᱟᱨᱛᱷᱚ ᱪᱚᱴᱴᱳᱯᱟᱫᱽᱫᱷᱟᱭ, ᱡᱟᱦᱟᱸᱭ ᱱᱤᱛᱚᱜ ᱡᱮᱞ ᱨᱮ ᱢᱮᱱᱟᱭᱟ, ᱡᱚᱛᱚ ᱦᱚᱲ ᱠᱚ ᱵᱟᱲᱟᱭᱟ, ᱩᱱ ᱠᱳᱨᱳᱱᱟ ᱯᱤᱨᱤᱭᱳᱰ ᱨᱮ ᱱᱚᱰᱮ ᱛᱚᱞᱞᱟᱴ ᱯᱟᱨᱜᱟᱱᱟ ᱵᱟᱵᱟ ᱵᱟᱵᱩᱱᱟᱛᱷ ᱴᱩᱰᱩ, ᱵᱳᱭᱫᱚᱱᱟᱛᱷ ᱦᱟᱸᱥᱫᱟ ᱟᱵᱚᱨᱮᱱ ᱯᱟᱨᱜᱟᱱᱟ ᱵᱟᱵᱟ, ᱥᱟᱶᱛᱮ ᱟᱨᱦᱚᱸ ᱜᱟᱹᱞᱤᱢ ᱠᱚ ᱢᱮᱫᱽᱱᱤᱯᱩᱨ ᱨᱮᱱ, ᱟᱞᱮ ᱩᱱ ᱪᱟᱞᱟᱣ ᱠᱟᱛᱮ ᱯᱟᱨᱛᱷᱚ ᱪᱚᱴᱴᱳᱯᱟᱫᱽᱫᱷᱟᱭ ᱴᱷᱮᱱ ᱟᱞᱮᱭᱟᱜ ᱠᱟᱛᱷᱟ ᱞᱮ ᱞᱟᱹᱭ ᱞᱮᱫᱟ᱾ ᱩᱱ ᱥᱚᱢᱚᱭ ᱤᱧ ᱫᱤᱥᱟᱹᱭᱟ, ᱛᱮᱦᱮᱧ ᱡᱟᱦᱟᱸ ᱴᱟᱞ ᱵᱟᱦᱟᱱᱟ ᱦᱩᱭᱩᱜ ᱠᱟᱱᱟ, ᱱᱚᱣᱟ ᱠᱚᱫᱚ ᱢᱟᱢᱩᱞᱤ ᱵᱮᱯᱟᱨ ᱠᱟᱱᱟ ᱩᱱᱠᱩ ᱴᱷᱮᱱ᱾ ᱱᱚᱣᱟ ᱠᱚ ᱥᱚᱢᱚᱥᱥᱟ ᱥᱚᱢᱟᱫᱷᱟᱱ ᱫᱚ ᱢᱚᱪᱟ ᱠᱟᱛᱷᱟ ᱛᱮ ᱥᱚᱢᱟᱫᱷᱟᱱᱚᱜᱼᱟ᱾ ᱩᱱ ᱥᱚᱢᱚᱭ ᱯᱟᱨᱛᱷᱚ ᱪᱚᱴᱴᱳᱯᱟᱫᱷᱭᱟᱭ ᱟᱞᱮ ᱢᱮᱛᱟ ᱞᱮ ᱛᱟᱦᱮᱸᱫ ᱡᱮ ᱟᱯᱮ ᱰᱟᱦᱟᱨ ᱨᱮᱯᱮ ᱪᱟᱞᱟᱜᱼᱟ, ᱤᱧ ᱚᱰᱟᱨ ᱤᱧ ᱚᱰᱚᱠᱟ᱾ ᱟᱞᱮ ᱵᱚᱨᱫᱷᱚᱢᱟᱱ ᱞᱮ ᱯᱟᱨᱚᱢᱚᱜ ᱠᱟᱱᱟ ᱜᱟᱹᱰᱤ ᱛᱮ, ᱯᱟᱨᱛᱷᱚ ᱪᱚᱴᱴᱳᱯᱟᱫᱷᱭᱟᱭ ᱨᱮᱱ ᱯᱤ ᱮ ᱟᱵᱚᱨᱮᱱ ᱯᱚᱱᱚᱛ ᱡᱚᱜᱚ ᱯᱟᱨᱜᱟᱱᱟ ᱵᱟᱵᱟ ᱵᱳᱭᱫᱚᱱᱟᱛᱷ ᱵᱟᱹᱵᱩᱭ ᱯᱷᱳᱱ ᱟᱫᱮᱭᱟ, ᱥᱚᱸᱜᱮ ᱥᱚᱸᱜᱮ ᱚᱰᱟᱨ ᱛᱩᱫ ᱮᱱᱟ᱾ ᱟᱨ ᱜᱚᱴᱟ ᱯᱚᱪᱷᱤᱢ ᱵᱟᱝᱞᱟ ᱨᱮᱱᱟᱜ ᱱᱚᱣᱟ ᱵᱟᱸᱠᱩᱲᱟ ᱤᱭᱩᱱᱤᱵᱷᱟᱨᱥᱤᱴᱤ ᱥᱟᱶᱛᱮ ᱱᱚᱰᱮ ᱤᱭᱩᱡᱤ ᱠᱳᱨᱥ ᱠᱚ ᱡᱟᱦᱟᱸ ᱠᱚ ᱪᱟᱹᱞᱩᱭᱮᱱᱟ ᱩᱱ ᱥᱚᱢᱚᱭ᱾ ᱛᱮᱦᱮᱧ ᱱᱟᱜᱟᱢ ᱫᱤᱥᱟᱹ ᱦᱤᱡᱩᱜ ᱚᱱᱟ ᱠᱷᱟᱹᱛᱤᱨ ᱡᱮ ᱱᱩᱠᱩ ᱜᱤᱫᱽᱨᱟᱹ, ᱱᱩᱠᱩ ᱡᱟᱦᱟᱸ ᱤᱭᱩᱡᱤ ᱨᱮᱠᱚ ᱯᱟᱲᱦᱟᱣ ᱮᱱᱟ, ᱩᱱᱠᱩ ᱞᱟᱹᱜᱤᱫ ᱛᱮᱦᱮᱧ ᱰᱟᱦᱟᱨ ᱨᱮᱵᱚ ᱟᱬᱜᱚᱭᱮᱱᱟ᱾ ᱩᱱᱠᱩ ᱛᱮᱦᱮᱧ ᱢᱟᱥᱴᱟᱨ ᱰᱤᱜᱽᱨᱤ ᱚᱠᱟ ᱨᱮᱠᱚ ᱯᱟᱲᱦᱟᱜᱼᱟ, ᱚᱠᱟᱨᱮ ᱯᱳᱥᱴ ᱜᱨᱮᱡᱩᱭᱮᱴ ᱠᱳᱨᱥ ᱠᱚ ᱯᱟᱲᱦᱟᱜᱼᱟ, ᱱᱚᱣᱟ ᱨᱮᱱᱟᱜ ᱴᱷᱤᱠᱟᱹᱱ ᱵᱟᱹᱱᱩᱜᱼᱟ᱾ ᱛᱮᱦᱮᱧ ᱦᱚᱸ ᱟᱵᱚ ᱰᱟᱦᱟᱨ ᱨᱮᱵᱚ ᱟᱬᱜᱚ ᱟᱠᱟᱱᱟ᱾ ᱡᱷᱟᱲᱜᱨᱟᱢ ᱨᱮ ᱦᱚᱞᱟ ᱯᱟᱨᱢᱤᱥᱚᱱ ᱵᱚ ᱧᱟᱢ ᱟᱠᱟᱫᱟ, ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱦᱚᱸ ᱜᱟᱞᱢᱟᱨᱟᱣ ᱪᱟᱞᱟᱜ ᱠᱟᱱᱟ, 7 ᱫᱤᱱ ᱢᱚᱫᱽᱫᱷᱮ ᱨᱮᱜᱮ ᱚᱸᱰᱮ ᱦᱚᱸ ᱠᱟᱛᱷᱟ ᱠᱚ ᱮᱢ ᱟᱠᱟᱫᱟ᱾ ᱛᱮᱦᱮᱧ ᱡᱟᱦᱟᱸ ᱰᱟᱦᱟᱨ ᱨᱮᱵᱚ ᱟᱬᱜᱚ ᱟᱠᱟᱱᱟ, ᱛᱮᱦᱮᱧ ᱡᱟᱦᱟᱸ ᱦᱩᱞᱥᱟᱹᱭ ᱵᱚ ᱨᱟᱠᱟᱵ ᱟᱠᱟᱱᱟ, ᱟᱞᱮ ᱱᱚᱰᱮ ᱟᱸᱡᱚᱢ ᱟᱠᱟᱫ ᱜᱮᱭᱟ ᱯᱮ, ᱵᱷᱤᱛᱤᱨ ᱨᱮ ᱛᱮᱦᱮᱧ ᱵᱷᱤᱥᱤ ᱵᱟᱹᱱᱩᱭᱟ, ᱨᱮᱡᱤᱥᱴᱨᱟᱨ ᱥᱟᱶ ᱜᱟᱞᱢᱟᱨᱟᱣ ᱠᱟᱛᱮ ᱱᱤᱛᱚᱜ ᱦᱚᱸ ᱠᱟᱹᱢᱤ ᱪᱟᱞᱟᱜ ᱠᱟᱱᱟ, ᱟᱵᱚ ᱚᱰᱟᱨ ᱤᱫᱤ ᱠᱟᱛᱮ ᱵᱚ ᱪᱟᱞᱟᱜᱼᱟ᱾ ᱢᱟᱱᱮ ᱢᱤᱫ ᱠᱟᱛᱷᱟ ᱛᱮ ᱤᱧ ᱡᱟᱦᱟᱸᱧ ᱞᱟᱹᱭ ᱠᱮᱫᱟ, ᱥᱟᱱᱛᱟᱲᱤ ᱢᱤᱰᱤᱭᱟᱢ ᱚᱞᱚᱜ ᱯᱟᱲᱦᱟᱣ, ᱟᱹᱫᱤᱵᱟᱹᱥᱤ ᱜᱤᱫᱽᱨᱟᱹ ᱠᱚᱣᱟᱜ ᱚᱞᱚᱜ ᱯᱟᱲᱦᱟᱣ, ᱥᱟᱱᱛᱟᱲ ᱜᱤᱫᱽᱨᱟᱹ ᱠᱚᱣᱟᱜ ᱚᱞᱚᱜ ᱯᱟᱲᱦᱟᱣ ᱫᱚ ᱞᱟᱹᱲᱦᱟᱹᱭ ᱥᱟᱞᱟᱜ ᱡᱚᱯᱲᱟᱣ ᱢᱮᱱᱟᱜᱼᱟ, ᱫᱟᱨᱟᱭ ᱠᱟᱱ ᱫᱤᱱ ᱦᱚᱸ ᱛᱟᱦᱮᱱᱟ᱾ ᱪᱟᱦᱮ ᱚᱱᱟ ᱫᱚ ᱢᱤᱫᱴᱟᱝ ᱠᱳᱨᱥ ᱠᱷᱩᱞᱟᱹᱣ ᱫᱷᱟᱹᱵᱤᱡ ᱦᱩᱭᱩᱜ, ᱢᱟᱪᱮᱫ ᱞᱟᱹᱜᱤᱫ ᱦᱩᱭᱩᱜ, ᱜᱤᱫᱽᱨᱟᱹ ᱠᱚᱣᱟᱜ ᱟᱱᱟᱴ ᱞᱟᱹᱜᱤᱫ ᱦᱩᱭᱩᱜ, ᱜᱤᱫᱽᱨᱟᱹ ᱠᱚᱣᱟᱜ ᱟᱹᱭᱫᱟᱹᱨ ᱞᱟᱹᱜᱤᱫ ᱦᱩᱭᱩᱜ, ᱫᱟᱨᱟᱭ ᱠᱟᱱ ᱫᱤᱱ ᱨᱮ ᱜᱤᱫᱽᱨᱟᱹ ᱠᱚᱣᱟᱜ ᱪᱟᱹᱠᱨᱤ ᱵᱟᱹᱠᱨᱤ ᱞᱟᱹᱜᱤᱫ ᱦᱩᱭᱩᱜ, ᱟᱵᱚ ᱫᱚ ᱰᱟᱦᱟᱨ ᱨᱮᱵᱚ ᱟᱬᱜᱚᱱᱟ᱾ ᱱᱚᱣᱟ ᱛᱮᱦᱮᱧ ᱠᱷᱚᱱ ᱡᱟᱦᱟᱸᱭ ᱠᱚ ᱯᱟᱹᱴᱷᱩᱣᱟᱹ ᱢᱮᱱᱟᱜ ᱯᱮᱭᱟ, ᱢᱚᱱᱮ ᱚᱱᱛᱚᱨ ᱨᱮ ᱜᱟᱜ ᱜᱟᱛᱟᱨ ᱯᱮ ᱡᱮ ᱞᱟᱹᱲᱦᱟᱹᱭ ᱨᱮᱱᱟᱜ ᱰᱟᱦᱟᱨ ᱨᱮ ᱢᱮᱱᱟᱜ ᱵᱚᱱᱟ, ᱫᱟᱨᱟᱭ ᱠᱟᱱ ᱫᱤᱱ ᱨᱮᱵᱚ ᱛᱟᱦᱮᱱᱟ ᱟᱨ ᱚᱱᱟ ᱞᱟᱹᱲᱦᱟᱹᱭ ᱛᱟᱞᱟ ᱛᱮᱜᱮ ᱟᱵᱚᱣᱟᱜ ᱟᱹᱭᱫᱟᱹᱨ ᱵᱚᱱ ᱵᱟᱧᱪᱟᱣᱟ, ᱨᱩᱠᱷᱤᱭᱟᱹᱭᱟᱵᱚᱱ᱾ ᱱᱚᱣᱟ ᱠᱤᱨᱭᱟᱹ ᱦᱟᱛᱟᱣ ᱠᱟᱛᱮ ᱱᱚᱰᱮ ᱠᱷᱚᱱ ᱛᱮᱦᱮᱧ ᱨᱩᱣᱟᱹᱲ ᱪᱟᱞᱟᱜ ᱯᱮ, ᱟᱨ ᱟᱵᱚ ᱡᱤᱛᱠᱟᱹᱨ ᱠᱟᱱᱟ᱾ ᱢᱟ ᱛᱟᱦᱞᱮ ᱥᱟᱱᱟᱢ ᱠᱚᱜᱮ ᱡᱚᱦᱟᱨ, ᱥᱟᱨᱦᱟᱣ, ᱛᱷᱩᱢ ᱟᱥᱤᱥ᱾